456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱫᱚᱝ ᱥᱮᱨᱮᱧ᱾ ᱥᱮᱨᱮᱧ ᱨᱮᱫᱚ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱢᱟᱞᱚᱛᱤ ᱢᱟᱱᱰᱤᱭᱟ ᱥᱟᱶᱛᱮᱱ ᱠᱚᱣᱟᱜ ᱥᱤᱠᱟᱹᱨᱤ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱢᱚᱫᱽᱫᱷᱚ ᱯᱨᱚᱫᱮᱥ ᱯᱚᱱᱚᱛ ᱨᱮ ᱡᱚᱱᱚᱡᱟᱛᱤᱭᱚ ᱜᱚᱣᱨᱚᱵ ᱫᱤᱵᱚᱥ ᱵᱟᱵᱚᱫ ᱛᱮ ᱥᱟᱯᱲᱟᱣ ᱟᱠᱷᱲᱟ ᱨᱮ ᱥᱮᱞᱮᱫ ᱟᱠᱟᱱᱟ᱾ ᱥᱤᱸᱜᱟᱹᱲ ᱚᱠᱛᱮ ᱩᱱᱤ ᱫᱚ ᱵᱷᱳᱯᱟᱞ ᱠᱷᱚᱱ ᱵᱷᱟᱨᱪᱩᱣᱟᱞᱤ ᱵᱟᱨᱭᱟ ᱯᱟᱱᱛᱷᱟ ᱨᱮ ᱟᱹᱰᱟᱹᱣ ᱥᱟᱹᱜᱩᱱᱟ᱾ ᱩᱱᱤ ᱫᱚ ᱢᱚᱫᱽᱫᱷᱚ ᱯᱨᱚᱫᱮᱥ ᱯᱚᱱᱚᱛ ᱵᱤᱫᱷᱟᱱ ᱥᱚᱵᱷᱟ ᱨᱮᱭᱟᱜ ᱫᱩᱯᱲᱩᱵ ᱨᱮᱦᱚᱸᱭ ᱞᱮᱠᱪᱟᱨᱟ᱾ ᱚᱱᱟ ᱢᱟᱲᱟᱝ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱡᱷᱟᱲᱠᱷᱚᱸᱰ ᱯᱚᱱᱚᱛ ᱠᱷᱩᱱᱛᱤ ᱡᱤᱞᱟᱹ ᱨᱮ ᱵᱤᱨᱥᱟ ᱢᱩᱱᱰᱟ ᱟᱜ ᱡᱟᱱᱟᱢ ᱴᱷᱟᱶ ᱩᱞᱤ ᱟᱹᱛᱩᱭ ᱦᱤᱨᱤ ᱟᱠᱟᱫᱼᱟ ᱟᱨ ᱟᱸᱡᱽᱞᱮ ᱵᱟᱦᱟ ᱟᱞᱟᱭ ᱠᱟᱛᱮ ᱢᱟᱱᱚᱛ ᱮ ᱥᱚᱫᱚᱨ ᱟᱠᱟᱫᱼᱟ᱾ ᱠᱷᱩᱱᱛᱤ ᱠᱷᱚᱱ ᱜᱮ ᱩᱱᱤ ᱫᱚ ᱵᱷᱟᱨᱪᱩᱣᱟᱞᱤ ᱠᱮᱱᱫᱨᱤᱭᱚ ᱥᱚᱲᱚᱠ ᱟᱨ ᱥᱟᱜᱟᱲᱚᱢ ᱢᱚᱱᱛᱨᱚᱠ ᱟᱨ ᱫᱟᱲᱮ ᱢᱚᱱᱛᱨᱚᱠ ᱛᱤᱱᱤᱱ ᱜᱟᱱ ᱯᱟᱱᱛᱷᱟᱭ ᱩᱰᱟᱹᱣ ᱥᱟᱹᱜᱩᱱ ᱥᱟᱶᱛᱮ ᱟᱭᱢᱟ ᱮᱠᱞᱚᱵᱽᱵᱚ ᱥᱠᱩᱞ ᱠᱚ ᱨᱮᱭᱟᱜ ᱦᱚᱸᱭ ᱮᱛᱚᱦᱚᱵ ᱥᱟᱹᱜᱩᱱ ᱟᱠᱟᱫᱼᱟ᱾ ᱫᱤᱥᱚᱢ ᱜᱚᱢᱠᱮ ᱢᱟᱱᱚᱛᱤᱭᱟᱹ ᱢᱩᱨᱢᱩ ᱫᱚ ᱜᱟᱯᱟ ᱢᱚᱛᱤᱞᱟᱞ ᱱᱮᱦᱨᱩ ᱥᱴᱮᱰᱤᱭᱟᱢ ᱨᱮ ᱥᱟᱯᱲᱟᱣ ᱟᱠᱟᱱ ᱴᱨᱟᱭᱯᱷᱮᱰ ᱟᱨ NRLM ᱛᱤᱨᱞᱟᱹ ᱜᱩᱴ ᱨᱤᱱ ᱛᱤᱨᱞᱟᱹ ᱠᱚᱣᱟᱜ ᱡᱚᱢᱮᱞᱟᱭ ᱨᱮᱦᱚᱸᱭ ᱞᱮᱠᱪᱟᱨᱟ᱾ ᱢᱟᱱᱚᱛᱤᱭᱟᱹ ᱢᱩᱨᱢᱩ ᱫᱚ ᱵᱷᱚᱜᱚᱵᱟᱱ ᱵᱤᱨᱥᱟ ᱢᱩᱱᱰᱟ ᱡᱟᱱᱟᱢ ᱢᱟᱦᱟ ᱨᱮ ᱫᱤᱥᱚᱢ ᱨᱤᱱ ᱥᱟᱱᱟᱢ ᱱᱟᱜᱟᱨᱤᱭᱟᱹ ᱠᱚᱭ ᱛᱷᱩᱢ ᱟᱠᱟᱣᱟᱫ ᱠᱚᱣᱟ᱾ ᱟᱹᱫᱤᱵᱟᱹᱥᱤ ᱥᱚᱢᱟᱡᱽ ᱨᱤᱱ ᱵᱚᱭᱦᱟ ᱢᱤᱥᱮᱨᱟ ᱠᱚᱫᱚ ᱩᱱᱤ ᱫᱚ ᱠᱷᱟᱥ ᱠᱟᱛᱮᱭ ᱛᱷᱩᱢ ᱟᱠᱟᱣᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱤᱱᱫᱳᱱᱮᱥᱤᱭᱟ ᱫᱤᱥᱚᱢ ᱨᱮᱭᱟᱜ ᱵᱟᱞᱤ ᱨᱮ ᱥᱟᱯᱲᱟᱣ ᱟᱠᱟᱱ G20 ᱜᱩᱴᱟᱜ ᱞᱟᱯᱷᱟᱝ ᱛᱷᱚᱠ ᱢᱤᱫᱩᱱ ᱨᱮ ᱥᱮᱞᱮᱫ ᱠᱟᱛᱮ ᱞᱮᱠᱪᱟᱨ ᱟᱠᱟᱫᱼᱟ᱾ ᱵᱷᱟᱨᱚᱛ ᱫᱚ ᱫᱤᱥᱚᱢ ᱨᱤᱱ 130 ᱠᱳᱴᱤ ᱱᱟᱜᱟᱨᱤᱭᱟᱹ ᱠᱚᱣᱟᱜ ᱡᱚᱢ ᱧᱩᱭ ᱜᱮᱨᱮᱱᱴᱤ ᱟᱠᱟᱫᱼᱟ᱾ ᱚᱱᱟ ᱥᱩᱢᱩᱝ ᱫᱚ ᱵᱟᱝᱟ, ᱵᱷᱟᱨᱚᱛ ᱫᱚ ᱠᱳᱵᱷᱤᱰ ᱢᱚᱦᱟᱢᱟᱨᱤ ᱚᱠᱛᱮ ᱮᱴᱟᱜ ᱫᱤᱥᱚᱢ ᱠᱚᱣᱟᱜ ᱞᱟᱹᱠᱛᱤ ᱚᱝᱥᱟᱨ ᱜᱚᱲᱚ ᱦᱚᱸᱭ ᱜᱚᱲᱚ ᱟᱠᱟᱫ ᱠᱚᱣᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤ ᱫᱚ ᱞᱮᱠᱪᱟᱨ ᱚᱠᱛᱮ ᱫᱟᱨᱟᱭ ᱠᱟᱱ 2023 ᱥᱟᱞ ᱫᱚ ᱫᱮᱥ ᱫᱤᱥᱚᱢ ᱵᱟᱡᱽᱨᱟ ᱥᱮᱨᱢᱟ ᱞᱮᱠᱟᱛᱮ ᱢᱟᱱᱟᱣ ᱞᱟᱹᱜᱤᱫ ᱡᱮᱜᱮᱛ ᱨᱮᱭᱟᱜ ᱮᱴᱟᱜ ᱫᱤᱥᱚᱢ ᱨᱤᱱ ᱞᱤᱰᱟᱨ ᱠᱚᱭ ᱱᱮᱦᱚᱨ ᱟᱠᱟᱣᱟᱫ ᱠᱚᱣᱟ᱾ ᱞᱟᱹᱭ ᱛᱚᱨᱟ ᱜᱟᱱᱚᱜᱼᱟ ᱡᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ G20 ᱜᱩᱴᱟᱜ ᱢᱤᱫᱩᱱ ᱮᱛᱚᱦᱚᱵ ᱢᱟᱲᱟᱝ ᱡᱮᱜᱮᱛ ᱨᱮᱭᱟᱜ ᱛᱤᱱᱤᱱ ᱜᱟᱱ ᱫᱤᱥᱚᱢ ᱨᱤᱱ ᱞᱤᱰᱟᱨ ᱠᱚ ᱥᱟᱞᱟᱜ ᱠᱷᱟᱴᱚ ᱢᱟᱪᱷᱟ ᱫᱩᱯᱲᱩᱵ ᱨᱮᱦᱚᱸᱭ ᱥᱮᱞᱮᱫ ᱞᱮᱱ ᱛᱟᱦᱮᱸᱫ᱾ ᱩᱱᱠᱩ ᱫᱚᱠᱚ ᱦᱩᱭᱩᱜ ᱠᱟᱱᱟ ᱢᱟᱨᱠᱤᱱ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱡᱳ ᱵᱟᱭᱰᱮᱱ, ᱯᱷᱚᱨᱟᱥᱤ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱮᱢᱟᱱᱩᱭᱮᱞ ᱢᱮᱠᱨᱳ ᱟᱨ ᱱᱮᱫᱟᱨᱞᱮᱱᱰ ᱫᱤᱥᱚᱢ ᱨᱤᱱᱤᱡ ᱢᱟᱨᱟᱝ ᱢᱚᱱᱛᱨᱤ ᱢᱟᱱᱚᱛᱟᱱ ᱢᱟᱨᱠ ᱨᱩᱴᱮ᱾ G20 ᱜᱩᱴᱟᱜ ᱞᱟᱯᱷᱟᱝ ᱛᱷᱚᱠ ᱫᱩᱯᱲᱩᱵ ᱨᱮ ᱢᱟᱨᱠᱤᱱ ᱫᱤᱥᱚᱢ ᱜᱚᱢᱠᱮ ᱢᱟᱱᱚᱛᱟᱱ ᱡᱳ ᱵᱟᱭᱰᱮᱱ, ᱵᱨᱤᱴᱤᱥ ᱢᱟᱨᱟᱝ ᱢᱚᱱᱛᱨᱤ ᱢᱟᱱᱚᱛᱟᱱ ᱨᱤᱥᱤ ᱥᱩᱱᱚᱠ ᱜᱷᱟᱞᱚᱜ 20 ᱜᱚᱴᱟᱝ ᱫᱤᱥᱚᱢ ᱟᱨ ᱤᱭᱩᱨᱳᱯᱤᱭᱚ ᱤᱭᱩᱱᱤᱭᱚᱱ ᱨᱤᱱ ᱥᱤᱨᱟᱹ ᱞᱤᱰᱟᱨ ᱠᱚ ᱠᱚ ᱥᱮᱞᱮᱫ ᱟᱠᱟᱱᱟ᱾ ᱛᱮᱦᱮᱧ ᱫᱚ ᱤᱝᱨᱮᱡᱤ ᱱᱚᱵᱷᱮᱢᱵᱚᱨ ᱪᱟᱸᱫᱚ ᱨᱮᱭᱟᱜ 15 ᱢᱟᱹᱦᱤᱛ᱾ ᱡᱷᱟᱲᱠᱷᱚᱸᱰ ᱯᱚᱱᱚᱛ ᱠᱷᱩᱱᱛᱤ ᱡᱤᱞᱟᱹ ᱨᱮᱭᱟᱜ ᱩᱞᱤ ᱟᱹᱛᱩ ᱨᱮ ᱛᱮᱦᱮᱧᱟᱜ ᱢᱟᱦᱟ ᱢᱟᱹᱦᱤᱛ ᱨᱮᱜᱮ ᱵᱷᱚᱜᱚᱵᱟᱱ ᱵᱤᱨᱥᱟᱹ ᱢᱩᱱᱰᱟᱹ ᱫᱚᱭ ᱡᱟᱱᱟᱢ ᱞᱮᱱᱟ᱾ ᱫᱤᱥᱚᱢ ᱡᱟᱠᱟᱛ ᱨᱮ ᱱᱟᱱᱟ ᱦᱩᱱᱟᱹᱨ ᱠᱟᱹᱢᱤ ᱦᱚᱨᱟ ᱛᱟᱞᱟᱛᱮ ᱡᱚᱛᱷᱟᱛ ᱢᱟᱹᱱ ᱢᱟᱱᱚᱛ ᱟᱛᱮ ᱵᱷᱚᱜᱚᱵᱟᱱ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱫᱚ ᱢᱟᱱᱟᱣᱚᱜ ᱠᱟᱱᱟ᱾ ᱞᱟᱹᱭ ᱛᱚᱨᱟ ᱜᱟᱱᱚᱜᱼᱟ ᱡᱮ ᱠᱮᱱᱫᱨᱚ ᱥᱚᱨᱠᱟᱨ ᱯᱟᱦᱴᱟ ᱠᱷᱚᱱ ᱵᱷᱚᱜᱚᱵᱟᱱ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱫᱚ ᱡᱚᱱᱚᱡᱟᱛᱤᱭᱚ ᱜᱚᱣᱨᱚᱵᱽ ᱫᱤᱵᱚᱥ ᱞᱮᱠᱟᱛᱮ ᱢᱟᱱᱟᱣ ᱨᱮᱭᱟᱜ ᱠᱚ ᱴᱷᱟᱲᱚ ᱜᱚᱴᱟ ᱟᱠᱟᱫᱼᱟ᱾ ᱟᱹᱫᱤᱵᱟᱹᱥᱤ ᱞᱤᱰᱟᱨ ᱵᱷᱚᱜᱚᱵᱟᱱ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱫᱚ ᱛᱮᱦᱮᱧ ᱯᱚᱪᱷᱤᱢ ᱵᱟᱝᱞᱟ ᱯᱚᱱᱚᱛ ᱨᱮᱦᱚᱸ ᱡᱚᱱᱚᱡᱟᱛᱤᱭᱚ ᱜᱚᱣᱨᱚᱵᱽ ᱫᱤᱵᱚᱥ ᱞᱮᱠᱟᱛᱮ ᱡᱚᱛᱷᱟᱛ ᱢᱟᱹᱱ ᱥᱟᱞᱟᱜ ᱢᱟᱱᱟᱣᱚᱜ ᱠᱟᱱᱟ᱾ ᱫᱷᱟᱹᱨᱛᱤ ᱟᱵᱟ ᱢᱟᱱᱚᱛ ᱫᱤᱥᱟᱹ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱡᱚᱝᱜᱚᱞ ᱢᱚᱦᱚᱞ ᱨᱮᱭᱟᱜ ᱡᱷᱟᱲᱜᱨᱟᱢ ᱛᱮᱭ ᱥᱮᱴᱮᱨ ᱟᱠᱟᱱᱟ᱾ ᱵᱮᱞᱯᱟᱦᱟᱲᱤ ᱨᱮᱭᱟᱜ ᱢᱤᱫ ᱥᱟᱯᱲᱟᱣ ᱟᱠᱷᱲᱟ ᱨᱮ ᱩᱱᱤ ᱫᱚ ᱟᱹᱫᱤᱵᱟᱹᱥᱤ ᱠᱚ ᱴᱟᱢᱟᱠ ᱛᱩᱢᱫᱟᱜ ᱠᱚᱭ ᱮᱢ ᱪᱟᱞ ᱟᱠᱟᱫ ᱠᱚᱣᱟ᱾ ᱥᱮᱪᱮᱫ ᱜᱷᱟᱞᱚᱜ ᱡᱩᱫᱟᱹ ᱡᱩᱫᱟᱹ ᱴᱚᱴᱷᱟ ᱨᱮ ᱛᱚᱯᱚᱥᱤᱞᱤ ᱡᱟᱹᱛᱤ ᱟᱨ ᱟᱹᱫᱤᱵᱟᱹᱥᱤ ᱠᱚ ᱞᱟᱹᱜᱤᱫ ᱛᱮ ᱯᱚᱱᱚᱛ ᱥᱚᱨᱠᱟᱨᱟᱜ ᱩᱛᱱᱟᱹᱣ ᱟᱱᱟᱜ ᱯᱟᱱᱛᱷᱟ ᱠᱚ ᱩᱱᱤ ᱫᱚᱭ ᱥᱟᱵ ᱨᱟᱠᱟᱵ ᱟᱠᱟᱫᱼᱟ᱾ ᱩᱱᱤ ᱫᱚᱭ ᱞᱟᱹᱭ ᱟᱠᱟᱫᱼᱟ ᱡᱮ ᱡᱷᱟᱲᱜᱨᱟᱢ ᱨᱮ ᱢᱮᱰᱤᱠᱮᱞ ᱠᱚᱞᱮᱡᱽ, IIT, ᱟᱨᱪᱟᱨᱤ ᱮᱠᱟᱰᱮᱢᱤ ᱛᱮᱭᱟᱨ ᱦᱩᱭᱩᱜ ᱠᱟᱱᱟ᱾ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱨᱮᱭᱟᱜ ᱥᱤᱠᱨᱤᱛᱤ ᱠᱚᱭ ᱠᱟᱛᱮ ᱯᱚᱱᱚᱛ ᱥᱚᱨᱠᱟᱨ ᱫᱚ ᱠᱮᱱᱫᱨᱚ ᱥᱚᱨᱠᱟᱨ ᱴᱷᱮᱱ ᱚᱞ ᱵᱮᱞ ᱛᱟᱞᱟᱛᱮ ᱪᱤᱴᱷᱤ ᱦᱚᱸᱠᱚ ᱮᱢ ᱟᱠᱟᱫᱼᱟ᱾ ᱚᱱᱟ ᱥᱟᱯᱲᱟᱣ ᱟᱠᱷᱲᱟ ᱠᱷᱚᱱ ᱜᱮ ᱩᱱᱤ ᱫᱚ ᱢᱤᱫ ᱰᱷᱟᱹᱣᱨᱟᱹᱜ ᱯᱟᱱᱛᱷᱟ ᱠᱚ ᱨᱮᱭᱟᱜ ᱮ ᱮᱛᱚᱦᱚᱵ ᱥᱟᱹᱜᱩᱱ ᱟᱠᱟᱫᱼᱟ᱾ ᱡᱩᱫᱟᱹ ᱡᱩᱫᱟᱹ ᱡᱤᱞᱟᱹ ᱨᱮ ᱵᱤᱨᱥᱟᱹ ᱢᱩᱱᱰᱟᱹᱣᱟᱜ ᱢᱩᱴᱷᱟᱹᱱ ᱦᱚᱸ ᱩᱱᱤ ᱫᱚᱭ ᱩᱰᱷᱟᱹᱣ ᱥᱟᱹᱜᱩᱱ ᱛᱚᱨᱟ ᱟᱠᱟᱫᱼᱟ᱾ ᱱᱤᱡᱮᱨᱟᱜ ᱦᱚᱠ ᱟᱹᱭᱫᱟᱹᱨ ᱟᱹᱫᱟᱹᱭ ᱞᱟᱹᱜᱤᱫ ᱞᱟᱹᱠᱛᱤ ᱨᱮ ᱴᱟᱢᱟᱠ ᱛᱩᱢᱫᱟᱜ ᱟᱛᱮ ᱟᱹᱫᱤᱵᱟᱹᱥᱤ ᱠᱚ ᱰᱟᱦᱟᱨ ᱨᱮ ᱟᱬᱜᱚ ᱞᱟᱹᱜᱤᱫ ᱥᱟᱹᱛ ᱥᱟᱯᱲᱟᱣ ᱨᱮᱠᱚ ᱛᱟᱦᱮᱱ ᱢᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸ ᱵᱤᱨᱥᱟᱹ ᱢᱩᱱᱰᱟ ᱟᱨ ᱠᱳᱴᱤ ᱠᱳᱴᱤ ᱡᱚᱱᱚᱡᱟᱛᱤᱭᱚ ᱟᱹᱫᱤᱵᱟᱹᱥᱤ ᱵᱤᱨ ᱵᱟᱱᱴᱟ ᱠᱚᱣᱟᱜ ᱠᱩᱠᱢᱩ ᱥᱟᱹᱨᱤ ᱦᱚᱪᱚᱭ ᱞᱟᱹᱜᱤᱫ ᱛᱮ ᱫᱤᱥᱚᱢ ᱫᱚ ᱯᱚᱧᱪᱚᱯᱨᱟᱱ ᱨᱮᱭᱟᱜ ᱟᱫᱚᱨᱥᱚ ᱛᱮ ᱞᱟᱦᱟᱜ ᱠᱟᱱᱟ ᱢᱮᱱᱛᱮᱭ ᱞᱟᱹᱭ ᱟᱠᱟᱫᱼᱟ᱾ ᱩᱱᱤ ᱫᱚ ᱵᱷᱚᱜᱚᱵᱟᱱ ᱵᱤᱨᱥᱟᱹ ᱢᱩᱱᱰᱟ ᱩᱱᱩᱭᱦᱟᱹᱨ ᱫᱤᱥᱟᱹ ᱢᱟᱱᱚᱛ ᱥᱚᱫᱚᱨ ᱠᱟᱛᱮ ᱥᱟᱱᱟᱢ ᱫᱤᱥᱩᱣᱟᱹ ᱠᱚᱭ ᱛᱷᱩᱢ ᱟᱠᱟᱫ ᱠᱚᱣᱟ᱾ ᱛᱮᱦᱮᱧ ᱫᱚ ᱡᱷᱟᱲᱠᱷᱚᱸᱰ ᱯᱚᱱᱚᱛ ᱨᱮᱭᱟᱜ 22 ᱟᱱᱟᱜ ᱛᱷᱟᱯᱚᱱ ᱢᱟᱦᱟ᱾ ᱚᱱᱟ ᱞᱟᱥᱟᱲᱦᱮᱫ ᱛᱮ ᱡᱷᱟᱲᱠᱷᱚᱸᱰ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱫᱚ ᱨᱟᱸᱪᱤ ᱨᱮᱭᱟᱜ ᱢᱚᱦᱨᱟᱵᱟᱫᱤ ᱜᱨᱟᱣᱩᱱᱰ ᱨᱮ ᱠᱟᱹᱣᱰᱤᱟᱹᱨᱤ ᱥᱮᱫ ᱛᱮ ᱞᱤᱪᱟᱹᱲ ᱟᱨ ᱞᱟᱥᱮᱨ ᱦᱟᱛᱟᱝ ᱯᱟᱹᱴᱷᱩᱣᱟᱹ ᱠᱚᱲᱟ ᱠᱩᱲᱤ ᱠᱚᱣᱟᱜ ᱥᱩᱵᱤᱫᱷᱟ ᱫᱤᱥᱟᱹ ᱯᱩᱱᱭᱟᱹ ᱱᱟᱣᱟ ᱯᱟᱱᱛᱷᱟ ᱠᱚᱨᱮ ᱮ ᱩᱰᱷᱟᱹᱣ ᱥᱟᱹᱜᱩᱱᱟ᱾ ᱪᱟᱹᱥᱤ ᱠᱚ ᱞᱟᱹᱜᱤᱫ ᱛᱮᱦᱚᱸ ᱩᱱᱤ ᱫᱚ ᱛᱮᱦᱮᱧ ᱢᱤᱫᱴᱟᱝ ᱱᱟᱣᱟ ᱣᱮᱵ ᱯᱳᱨᱴᱟᱞ ᱥᱟᱶᱛᱮ ᱢᱤᱫᱴᱟᱝ ᱢᱳᱵᱟᱭᱤᱞ ᱮᱯ ᱨᱮᱭᱟᱜ ᱦᱚᱸᱭ ᱮᱛᱚᱦᱚᱵ ᱥᱟᱹᱜᱩᱱᱟ᱾ ᱵᱟᱨᱭᱟ ᱱᱟᱣᱟ ᱯᱚᱱᱚᱛ ᱵᱤᱨᱤᱫ ᱟᱹᱨᱤ ᱨᱮᱭᱟᱜ ᱦᱚᱸ ᱩᱱᱤ ᱫᱚᱭ ᱮᱛᱚᱦᱚᱵ ᱥᱟᱹᱜᱩᱱ ᱛᱚᱨᱟᱭᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱠᱚ ᱫᱚ ᱡᱷᱟᱲᱠᱷᱚᱸᱰ ᱯᱚᱱᱚᱛ ᱨᱤᱱ ᱥᱟᱱᱟᱢ ᱦᱚᱲ ᱠᱚᱠᱚ ᱛᱷᱩᱢ ᱟᱠᱟᱫ ᱠᱚᱣᱟ᱾ ᱠᱳᱞᱠᱟᱛᱟ ᱦᱟᱭ ᱠᱳᱨᱴ ᱫᱚ ᱟᱯᱟᱨ ᱯᱨᱟᱭᱢᱟᱨᱤ ᱥᱠᱩᱞ ᱨᱮ ᱢᱟᱪᱮᱛ ᱢᱟᱪᱮᱛᱟᱹᱱᱤ ᱵᱟᱦᱟᱞᱤ ᱵᱟᱵᱚᱫ ᱛᱮ ᱛᱷᱩᱠᱟᱹᱢ ᱫᱚᱦᱚ ᱨᱮᱭᱟᱜ ᱮ ᱨᱟᱭ ᱟᱠᱟᱫᱼᱟ᱾ ᱛᱚᱵᱮ ᱚᱱᱟ ᱛᱷᱩᱠᱟᱹᱢ ᱫᱚ 2 ᱢᱟᱦᱟ ᱞᱟᱹᱜᱤᱫ ᱛᱮ ᱮᱢ ᱟᱠᱟᱱᱟ᱾ ᱦᱟᱭ ᱠᱳᱨᱴ ᱨᱤᱱᱤᱡ ᱵᱤᱪᱟᱹᱨᱤᱭᱟᱹ ᱢᱟᱱᱚᱛᱟᱱ ᱵᱤᱥᱥᱚᱡᱤᱛ ᱵᱚᱥᱩ ᱚᱱᱟ ᱨᱟᱭ ᱨᱮᱭ ᱞᱟᱹᱭ ᱟᱠᱟᱫᱼᱟ ᱡᱮ ᱮᱥᱮᱥᱥᱤ ᱫᱚ ᱚᱠᱚᱭ ᱦᱚᱸ ᱥᱩᱯᱟᱹᱨᱤᱥ ᱥᱟᱠᱟᱢ ᱵᱟᱝ ᱠᱚ ᱮᱢ ᱫᱟᱲᱮᱭᱟᱠᱚᱣᱟ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ 2016 ᱥᱟᱞ ᱨᱮ ᱥᱠᱩᱞ ᱥᱟᱨᱵᱷᱤᱥ ᱠᱚᱢᱤᱥᱚᱱ ᱫᱚ ᱟᱯᱟᱨ ᱯᱨᱟᱭᱢᱟᱨᱤ ᱥᱠᱩᱞ ᱠᱚᱨᱮ ᱢᱟᱪᱮᱛ ᱢᱟᱪᱮᱛᱟᱹᱱᱤ ᱵᱟᱦᱟᱞᱤ ᱞᱟᱹᱜᱤᱫ ᱛᱮ ᱱᱳᱴᱤᱥ ᱠᱚ ᱮᱢ ᱞᱮᱫ ᱛᱟᱦᱮᱸᱫ᱾ ᱫᱚᱠᱷᱤᱱ ᱠᱳᱨᱤᱭᱟ ᱫᱤᱥᱚᱢ ᱨᱮᱭᱟᱜ ᱫᱮᱭᱜᱩ ᱨᱮ ᱦᱩᱭᱩᱜ ᱠᱟᱱ ᱮᱥᱤᱭᱟᱱ ᱮᱭᱟᱨᱜᱟᱱ ᱪᱟᱢᱯᱤᱭᱟᱱᱥᱤᱯ ᱦᱮᱯᱨᱟᱣ ᱨᱮ ᱵᱷᱟᱨᱚᱛ ᱫᱚ ᱥᱚᱱᱟ ᱯᱚᱫᱚᱠ ᱠᱚ ᱡᱤᱛᱠᱟᱹᱨ ᱟᱠᱟᱱᱟ᱾ 10 ᱢᱤᱴᱟᱨ ᱮᱭᱟᱨ ᱨᱟᱭᱯᱷᱮᱞ ᱢᱤᱠᱥ ᱨᱮᱭᱟᱜ ᱯᱷᱟᱭᱱᱟᱞ ᱠᱷᱮᱞᱳᱰ ᱨᱮ ᱵᱷᱟᱨᱚᱛ ᱨᱤᱱ ᱚᱨᱡᱩᱱ ᱵᱟᱯᱩᱴᱟ ᱟᱨ ᱢᱮᱦᱩᱞᱤ ᱜᱷᱳᱥ ᱛᱟᱹᱠᱤᱱ ᱫᱚ ᱥᱚᱱᱟ ᱯᱚᱫᱚᱠ ᱠᱤᱱ ᱦᱟᱢᱮᱴ ᱠᱮᱫᱼᱟ᱾ ᱩᱱᱠᱤᱱ ᱫᱚ ᱵᱷᱟᱨᱚᱛ ᱨᱤᱱ ᱜᱮ ᱠᱤᱨᱚᱱ ᱚᱝᱠᱩᱥ ᱡᱟᱫᱚᱵ ᱟᱨ ᱮᱞᱟᱵᱷᱮᱞᱤᱱ ᱵᱷᱟᱞᱟᱨᱤᱵᱷᱟᱱ ᱛᱟᱹᱠᱤᱱ ᱵᱤᱨᱩᱫᱽ ᱨᱮ ᱡᱤᱛᱠᱟᱹᱨ ᱠᱟᱛᱮ ᱥᱚᱱᱟ ᱯᱚᱫᱚᱠ ᱫᱚᱠᱤᱱ ᱦᱟᱢᱮᱴ ᱟᱠᱟᱫᱼᱟ᱾ ᱚᱥᱴᱨᱮᱞᱤᱭᱟ ᱫᱤᱥᱚᱢ ᱨᱮ ᱛᱚᱸᱜᱮ ᱛᱟᱦᱮᱸ ᱠᱟᱱ 20 ᱳᱵᱷᱟᱨ ᱨᱮᱭᱟᱜ ᱴᱤ20 ᱡᱮᱜᱮᱛ ᱠᱟᱯ ᱠᱨᱤᱠᱮᱴ ᱦᱮᱯᱨᱟᱣ ᱨᱮᱭᱟᱜ ᱯᱷᱟᱭᱱᱟᱞ ᱨᱮ ᱤᱝᱞᱮᱱᱰ ᱫᱚᱠᱚ ᱪᱟᱢᱯᱤᱭᱟᱱ ᱟᱠᱟᱱᱟ᱾ ᱢᱟᱦᱫᱮᱨ ᱦᱤᱞᱚᱜ ᱦᱩᱭᱮᱱ ᱯᱷᱟᱭᱱᱟᱞ ᱠᱷᱮᱞᱳᱰ ᱨᱮ ᱯᱟᱠᱤᱥᱛᱟᱱ ᱫᱚ 8 ᱣᱤᱠᱮᱴ ᱯᱩᱪᱩᱡ 137 ᱠᱚ ᱨᱟᱱ ᱞᱮᱫ ᱛᱟᱦᱮᱸᱫ᱾ ᱡᱚᱵᱟᱵ ᱨᱮ ᱤᱝᱞᱮᱱᱰ ᱫᱚ 19 ᱳᱵᱷᱟᱨ ᱨᱮ 5 ᱣᱤᱠᱮᱴ ᱯᱩᱪᱩᱡ 138 ᱨᱟᱱ ᱠᱟᱛᱮ ᱠᱚ ᱡᱤᱛᱠᱟᱹᱨ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱵᱤᱨᱥᱟᱹ ᱢᱩᱱᱰᱟᱹᱣᱟᱜ ᱡᱤᱭᱚᱱ ᱠᱟᱛᱷᱟ᱾ ᱚᱞ ᱟᱠᱟᱫᱟᱭ ᱯᱨᱚᱫᱤᱯ ᱥᱚᱨᱮᱱ᱾ ᱠᱟᱛᱷᱟ ᱟᱬᱛᱤ ᱨᱮ ᱟᱞᱞᱟᱫᱤ ᱢᱩᱨᱢᱩ ᱟᱨ ᱪᱚᱱᱫᱨᱚ ᱢᱳᱦᱚᱱ ᱢᱟᱱᱰᱤ᱾ ᱛᱮᱦᱮᱧ ᱫᱚ 15 ᱥᱮ 15 ᱱᱚᱵᱷᱮᱢᱵᱚᱨ 2022, ᱵᱟᱞᱮ ᱢᱟᱦᱟ᱾ ᱫᱷᱟᱹᱨᱛᱤ ᱟᱵᱟ ᱵᱤᱨᱥᱟᱹ ᱢᱩᱱᱰᱟᱹᱣᱟᱜ 148 ᱟᱱᱟᱜ ᱡᱟᱱᱟᱢ ᱢᱟᱦᱟ᱾ ᱱᱚᱣᱟ ᱩᱭᱦᱟᱹᱨ ᱫᱤᱥᱟᱹ ᱠᱟᱛᱮ ᱜᱮ ᱛᱮᱦᱮᱧᱟᱜ ᱛᱷᱩᱛᱤ ᱫᱚ᱾ ᱱᱚᱣᱟ ᱡᱟᱱᱟᱢ ᱢᱟᱦᱟ ᱨᱮ ᱢᱟᱹᱱ ᱟᱸᱡᱽᱞᱮ ᱥᱳᱯᱨᱳᱫ ᱥᱟᱶᱛᱮ ᱜᱩᱱ ᱢᱟᱱᱟᱣ ᱡᱚᱦᱟᱨ ᱛᱟᱦᱮᱱ ᱠᱟᱱᱟ ᱫᱷᱟᱹᱨᱛᱤ ᱟᱵᱟ ᱵᱤᱨᱥᱟᱹ ᱢᱩᱱᱰᱟᱹ ᱞᱟᱹᱜᱤᱫ᱾ ᱛᱮᱦᱮᱧ ᱠᱷᱚᱱ 147 ᱥᱮᱨᱢᱟ ᱢᱟᱲᱟᱝ, 1875 ᱥᱟᱞᱮ ᱨᱮᱱᱟᱜ 15 ᱱᱚᱵᱷᱮᱢᱵᱚᱨ, ᱵᱚᱸᱜᱟ ᱵᱟᱨᱟᱵᱟᱨᱤ ᱫᱷᱟᱹᱨᱛᱤ ᱟᱵᱟ ᱵᱤᱨᱥᱟ ᱢᱩᱱᱰᱟᱭ ᱡᱟᱱᱟᱢ ᱞᱮᱱᱟ᱾ ᱩᱱ ᱚᱠᱛᱮ ᱛᱟᱦᱮᱸ ᱠᱟᱱ ᱵᱮᱝᱜᱚᱞ ᱯᱨᱮᱥᱤᱰᱮᱱᱥᱤ ᱵᱷᱤᱛᱤᱨ ᱨᱮ ᱞᱳᱦᱟᱨᱰᱚᱜᱟ ᱡᱤᱞᱟ ᱨᱮᱱᱟᱜ ᱩᱞᱤᱦᱟᱛᱩ ᱟᱛᱳ ᱨᱮ, ᱱᱤᱛ ᱚᱱᱟ ᱫᱚ ᱡᱷᱟᱲᱠᱷᱚᱸᱰ ᱯᱚᱱᱚᱛ ᱨᱮᱱᱟᱜ ᱠᱷᱩᱱᱴᱤ ᱡᱮᱞᱟ ᱨᱮ ᱢᱮᱱᱟᱜ ᱟᱠᱟᱫᱟ, ᱮᱸᱜᱟᱛ ᱠᱟᱨᱢᱤ, ᱟᱯᱟᱛ ᱥᱩᱜᱽᱱᱟ ᱢᱩᱱᱰᱟᱣᱟᱜ ᱜᱷᱟᱨᱚᱸᱡᱽ ᱨᱮ ᱢᱚᱬᱮ ᱵᱚᱭᱦᱟ ᱠᱚ ᱛᱟᱞᱟᱨᱮ ᱵᱤᱨᱥᱟ ᱫᱚ ᱥᱟᱡᱚᱭᱤᱡ ᱮ ᱛᱟᱦᱮᱸ ᱠᱟᱱᱟ᱾ ᱢᱚᱬᱮ ᱵᱚᱭᱦᱟ ᱠᱟᱱᱟ ᱠᱚ᱾ ᱢᱚᱬᱮ ᱵᱚᱭᱦᱟ ᱠᱚᱫᱚ ᱦᱩᱭᱩᱜ ᱠᱟᱱᱟ ᱠᱚ ᱪᱚᱢᱯᱟ ᱟᱡ ᱢᱟᱨᱟᱝ ᱫᱟᱹᱭ, ᱠᱚᱢᱛᱟ ᱢᱩᱱᱰᱟ ᱟᱡ ᱢᱟᱨᱟᱝ ᱫᱟᱫᱟ, ᱵᱤᱨᱥᱟ ᱢᱩᱱᱰᱟ, ᱯᱟᱥᱱᱟ ᱢᱩᱱᱰᱟ ᱟᱡ ᱦᱩᱰᱤᱧ ᱵᱚᱭᱦᱟ, ᱫᱟᱥᱠᱤᱨ ᱟᱡ ᱦᱩᱰᱤᱧ ᱢᱤᱥᱨᱟ᱾ ᱦᱩᱰᱤᱧ ᱩᱢᱮᱨ ᱨᱮᱫᱚ ᱵᱤᱨᱥᱟᱹ ᱟᱭᱳ ᱵᱟᱵᱟ ᱥᱟᱶ ᱪᱟᱞᱠᱟᱴ ᱨᱮᱜᱮᱭ ᱛᱟᱦᱮᱱ ᱠᱟᱱ ᱛᱟᱦᱮᱸᱫ᱾ ᱩᱱᱤᱭᱟᱜ ᱜᱤᱫᱽᱨᱟᱹ ᱡᱤᱭᱚᱱ ᱫᱚ ᱟᱨ ᱮᱴᱟᱜ ᱢᱩᱸᱰᱟᱹ ᱜᱤᱫᱽᱨᱟᱹ ᱞᱮᱠᱟᱜᱮ ᱠᱷᱟᱸᱰᱟᱣᱮᱫ ᱠᱟᱱ ᱛᱟᱦᱮᱸᱫ᱾ ᱟᱡ ᱨᱮᱱ ᱜᱟᱛᱮ ᱥᱟᱶ ᱫᱷᱩᱲᱤ ᱨᱮ ᱠᱷᱮᱞ, ᱫᱟᱬᱟ ᱟᱹᱪᱩᱨ, ᱵᱟᱹᱭ ᱵᱟᱹᱭ ᱛᱮ ᱦᱟᱨᱟ ᱨᱟᱠᱟᱵ ᱠᱟᱱ ᱫᱟᱲᱢᱟᱠᱟᱲ ᱠᱮᱴᱮᱡ ᱦᱚᱲᱢᱚ ᱟᱨ ᱧᱮᱞ ᱡᱚᱝ ᱞᱮᱠᱟᱱ ᱱᱟᱯᱟᱭ ᱢᱩᱴᱷᱟᱹᱱ ᱪᱮᱦᱨᱟ ᱛᱟᱭ ᱛᱟᱦᱮᱸ ᱠᱟᱱᱟ᱾ ᱩᱱᱤ ᱫᱚ ᱵᱚᱦᱚᱸᱰᱚ ᱵᱤᱨ ᱨᱮ ᱵᱷᱤᱰᱤᱭ ᱜᱩᱯᱤ ᱛᱟᱦᱮᱸ, ᱥᱟᱶᱛᱮ ᱛᱤᱨᱭᱳ ᱚᱨᱚᱝ ᱨᱮᱦᱚᱸ ᱢᱚᱱᱮ ᱨᱮ ᱟᱹᱰᱤ ᱨᱤᱠᱤᱲ ᱛᱟᱦᱮᱸ ᱠᱟᱱ ᱛᱟᱭᱟ᱾ ᱩᱱᱤ ᱫᱚ ᱰᱟᱸᱰᱟ ᱨᱮ ᱛᱤᱨᱭᱳ ᱟᱨ ᱦᱚᱛᱚᱫ ᱛᱮ ᱵᱮᱱᱟᱣ ᱢᱤᱫᱴᱟᱝ ᱛᱟᱨ ᱨᱮᱱᱟᱜ ᱴᱷᱩᱭᱞᱟᱹ ᱟᱛᱮ ᱜᱮ ᱵᱷᱤᱰᱤ ᱜᱩᱯᱤ, ᱫᱟᱬᱟ ᱵᱟᱲᱟ ᱟᱨ ᱟᱛᱳ ᱨᱮᱱᱟᱜ ᱠᱩᱥᱛᱤ ᱟᱠᱷᱲᱟ ᱠᱚᱨᱮ ᱜᱮ ᱜᱤᱫᱽᱨᱟᱹ ᱡᱤᱭᱚᱱ ᱫᱚᱭ ᱠᱷᱟᱸᱰᱟᱣ ᱞᱮᱫ ᱛᱟᱦᱮᱸᱫ᱾ ᱜᱷᱟᱨᱚᱸᱡᱽ ᱨᱮ ᱨᱮᱸᱜᱮᱡ ᱟᱱᱟᱴ ᱵᱟᱹᱲᱛᱤ ᱤᱫᱤᱭᱮᱱ ᱠᱷᱟᱱ ᱵᱤᱨᱥᱟ ᱫᱚ ᱟᱡ ᱢᱟᱢᱚ ᱚᱲᱟᱜ ᱟᱭᱩ ᱦᱟᱹᱛᱩ ᱛᱮᱠᱚ ᱤᱫᱤ ᱠᱮᱫᱮᱭᱟ᱾ ᱢᱟᱢᱚ ᱚᱲᱟᱜ ᱨᱮ 2 ᱥᱮᱨᱢᱟ ᱛᱟᱦᱮᱱ ᱚᱠᱛᱚ ᱜᱮ ᱡᱚᱭᱯᱟᱞ ᱱᱟᱜᱽ ᱮ ᱪᱟᱪᱟᱞᱟᱣᱮᱫ ᱤᱛᱩᱱ ᱟᱥᱲᱟ ᱥᱟᱞᱜᱟ ᱛᱮ ᱚᱞᱚᱜ ᱪᱮᱫ ᱮ ᱥᱮᱱ ᱮ ᱮᱛᱚᱦᱚᱵ ᱠᱮᱫᱟ᱾ ᱵᱤᱨᱥᱟ ᱚᱞᱚᱜ ᱯᱟᱲᱦᱟᱣ ᱛᱮᱫᱚ ᱟᱹᱰᱤ ᱜᱮ ᱛᱩᱠᱷᱚᱲᱮ ᱛᱟᱦᱮᱸ ᱠᱟᱱᱟ᱾ ᱚᱱᱟᱛᱮ ᱡᱚᱭᱯᱟᱞ ᱱᱟᱜᱽ ᱡᱟᱨᱢᱟᱱ ᱢᱤᱥᱚᱱᱟᱨᱤ ᱥᱠᱩᱞ ᱛᱮ ᱪᱟᱞᱟᱣ ᱮ ᱢᱮᱛᱟᱫᱮᱭᱟ᱾ ᱱᱟᱯᱟᱭ ᱛᱮ ᱚᱞᱚᱜ ᱯᱟᱲᱦᱟᱣ ᱨᱮᱱᱟᱜ ᱥᱩᱡᱳᱜᱽ ᱦᱟᱛᱟᱣ ᱞᱟᱹᱜᱤᱫ ᱵᱤᱨᱥᱟ ᱛᱮᱠᱚ ᱫᱚ ᱠᱨᱤᱥᱪᱟᱱ ᱫᱷᱚᱨᱚᱢ ᱨᱮᱠᱚ ᱩᱪᱟᱹᱲ ᱮᱱᱟ᱾ ᱚᱱᱟᱛᱮ ᱢᱤᱥᱚᱱᱟᱨᱤ ᱯᱟᱦᱴᱟ ᱠᱷᱚᱱ ᱵᱤᱨᱥᱟ ᱫᱚ ᱵᱤᱨᱥᱟ ᱰᱮᱵᱷᱤᱰ ᱥᱮ ᱵᱤᱨᱥᱟ ᱫᱟᱣᱩᱫ ᱧᱩᱛᱩᱢ ᱛᱮᱠᱚ ᱧᱩᱢ ᱪᱷᱟᱹᱴᱭᱟᱹᱨ ᱠᱮᱫᱮᱭᱟ᱾ ᱚᱱᱠᱟ ᱜᱮ ᱡᱚᱢ ᱧᱩ, ᱦᱚᱨᱚᱜ ᱵᱟᱸᱫᱮ, ᱚᱞᱚᱜ ᱯᱟᱲᱦᱟᱣ ᱟᱨᱦᱚᱸ ᱟᱭᱢᱟ ᱞᱮᱠᱟᱱ ᱥᱩᱡᱳᱜᱽ ᱥᱩᱵᱤᱫᱷᱟ ᱮᱢ ᱛᱟᱞᱟᱛᱮ ᱥᱟᱱᱟᱢ ᱟᱹᱫᱤᱵᱟᱹᱥᱤ ᱢᱤᱥᱚᱱᱟᱨᱤ ᱠᱚᱣᱟᱜ ᱟᱹᱭᱩᱨ ᱛᱮ ᱠᱨᱤᱥᱪᱟᱱ ᱫᱷᱚᱨᱚᱢ ᱨᱮᱠᱚ ᱩᱪᱟᱹᱲᱚᱜ ᱠᱟᱱ ᱛᱟᱦᱮᱸ᱾ ᱡᱟᱨᱢᱟᱱ ᱢᱤᱥᱚᱱᱟᱨᱤ ᱥᱠᱩᱞ ᱨᱮ ᱚᱞᱚᱜ ᱠᱟᱱ ᱚᱠᱛᱮ ᱵᱤᱨᱥᱟ ᱵᱩᱡᱷᱟᱹᱣ ᱛᱤᱭᱳᱜ ᱠᱮᱫᱟᱭ, ᱱᱚᱝᱠᱟ ᱜᱮ ᱥᱟᱱᱟᱢ ᱢᱩᱱᱰᱟ ᱟᱹᱫᱤᱵᱟᱹᱥᱤ ᱫᱷᱚᱨᱚᱢ ᱠᱚ ᱵᱚᱫᱚᱞ ᱪᱟᱵᱟ ᱞᱮᱠᱷᱟᱱ ᱥᱟᱱᱟᱢᱟᱜ ᱦᱟᱥᱟ ᱡᱟᱭᱜᱟ ᱥᱟᱶᱛᱮ ᱩᱯᱨᱩᱢ ᱦᱚᱸᱠᱚ ᱟᱫ ᱪᱟᱵᱟᱭ ᱛᱟᱠᱚᱣᱟ᱾ ᱚᱱᱟᱛᱮ ᱠᱤᱪᱷᱩ ᱥᱮᱨᱢᱟ ᱚᱞᱚᱜ ᱛᱟᱭᱚᱢ ᱵᱤᱨᱥᱟ ᱫᱚ ᱡᱟᱨᱢᱟᱱ ᱢᱤᱥᱚᱱᱟᱨᱤ ᱥᱠᱩᱞ ᱮ ᱵᱟᱹᱜᱤ ᱠᱮᱫᱟ ᱟᱨ ᱥᱟᱱᱟᱢ ᱚᱲᱟᱜ ᱦᱚᱲ 1890 ᱥᱟᱞ ᱨᱮ ᱠᱨᱤᱥᱪᱟᱱ ᱫᱷᱚᱨᱚᱢ ᱟᱲᱟᱜ ᱜᱤᱰᱤ ᱠᱟᱛᱮ ᱨᱩᱣᱟᱹᱲ ᱦᱮᱡ ᱮᱱᱟ ᱠᱚ ᱟᱠᱚᱣᱟᱜ ᱢᱟᱨᱮ ᱫᱷᱚᱨᱚᱢ ᱰᱟᱦᱟᱨ ᱛᱮ᱾ ᱚᱱᱟ ᱛᱟᱭᱚᱢ ᱵᱤᱨᱥᱟᱹ ᱫᱚ ᱟᱠᱚ ᱢᱟᱨᱮ ᱦᱟᱯᱲᱟᱢ ᱠᱚᱣᱟᱜ ᱞᱟᱠᱪᱟᱨ ᱡᱤᱭᱟᱹᱲ ᱫᱚᱦᱚ ᱟᱨ ᱢᱟᱹᱱᱢᱤ ᱠᱚ ᱡᱩᱢᱤᱫ ᱞᱟᱹᱜᱤᱫ ᱱᱟᱣᱟ ᱫᱷᱚᱨᱚᱢᱮ ᱧᱩᱢ ᱦᱟᱹᱴᱤᱧ ᱠᱮᱫᱟ ᱟᱨ ᱚᱱᱟ ᱫᱚᱭ ᱧᱩᱛᱩᱢ ᱟᱫᱟ ᱵᱤᱨᱥᱟᱹ ᱫᱷᱚᱨᱚᱢ᱾ ᱵᱤᱨᱥᱟᱹ ᱴᱷᱮᱱ ᱱᱚᱣᱟ ᱥᱟᱱᱟᱢ ᱠᱟᱹᱢᱤ ᱦᱚᱨᱟ ᱟᱹᱰᱤ ᱜᱮ ᱟᱸᱴ ᱨᱮᱱᱟᱜ ᱛᱟᱦᱮᱸ ᱠᱟᱱᱟ᱾ ᱱᱚᱛᱮ ᱚᱲᱟᱜ ᱨᱮ ᱡᱚᱢᱟᱜ ᱵᱟᱝ ᱠᱷᱟᱹᱛᱤᱨ ᱚᱲᱟᱜ ᱦᱚᱲ ᱵᱤᱨᱥᱟᱹ ᱵᱨᱤᱴᱤᱥ ᱨᱟᱡᱽ ᱴᱷᱮᱱ ᱠᱟᱹᱢᱤ ᱪᱟᱞᱟᱜ ᱞᱟᱹᱜᱤᱫ ᱠᱚ ᱵᱟᱫᱽᱫᱷᱚ ᱞᱮᱫᱮᱭᱟ᱾ ᱵᱤᱨᱥᱟᱹ ᱫᱚ ᱩᱱᱠᱩᱣᱟᱜ ᱚᱱᱠᱟᱱ ᱢᱟᱹᱱᱢᱤ ᱥᱟᱥᱮᱛ ᱠᱟᱹᱢᱤ ᱦᱚᱨᱟ ᱧᱮᱞ ᱠᱟᱛᱮ ᱞᱟᱹᱭ ᱠᱮᱫᱟᱭ, "ᱤᱧ ᱫᱚ ᱠᱟᱹᱢᱤ ᱚᱦᱚᱧ ᱪᱟᱞᱟᱣ ᱠᱚᱜᱼᱟ᱾" ᱚᱱᱟᱛᱮ ᱱᱟᱥᱮᱱᱟᱜ ᱴᱟᱠᱟ ᱠᱟᱹᱣᱰᱤ ᱧᱟᱢ ᱠᱟᱛᱮ ᱚᱲᱟᱜ ᱦᱚᱲᱟᱜ ᱞᱟᱡ ᱨᱮᱸᱜᱮᱡ ᱢᱟᱨᱚᱠ ᱞᱟᱹᱜᱤᱫ ᱢᱚᱲᱟ ᱠᱩᱲ ᱨᱮᱠᱚ ᱛᱚᱯᱟ ᱞᱮᱫᱮ ᱦᱟᱢᱟᱞ ᱦᱚᱲᱢᱚ ᱛᱤᱨᱞᱟᱹ ᱜᱚᱡ ᱦᱚᱲᱟᱜ ᱜᱚᱭᱱᱟ ᱟᱠᱷᱨᱤᱧ ᱠᱟᱛᱮ ᱢᱤᱫ ᱵᱮᱲᱟ ᱡᱚᱢᱟᱜ ᱮ ᱡᱩᱴᱟᱹᱣᱟᱜ ᱠᱚ ᱛᱟᱦᱮᱸᱫ᱾ ᱮᱴᱟᱜ ᱦᱚᱲᱟᱜ ᱢᱚᱪᱟ ᱠᱷᱚᱱ ᱚᱱᱟ ᱠᱟᱛᱷᱟ ᱚᱲᱟᱜ ᱦᱚᱲ ᱠᱚ ᱟᱸᱡᱚᱢ ᱠᱮᱫ ᱠᱷᱟᱱ ᱵᱤᱨᱥᱟᱹ ᱫᱚ ᱵᱮᱵᱟᱹᱲᱤᱡ ᱵᱮᱫᱷᱚᱨᱚᱢ ᱠᱟᱹᱢᱤ ᱦᱚᱨᱟ ᱨᱮᱱᱟᱜ ᱠᱟᱹᱭ ᱛᱮ ᱫᱩᱥᱟᱹᱣ ᱠᱟᱛᱮ ᱚᱲᱟᱜ ᱠᱷᱚᱱ ᱠᱚ ᱞᱟᱜᱟ ᱵᱟᱦᱮᱨ ᱠᱮᱫᱮᱭᱟ᱾ ᱩᱱ ᱡᱚᱠᱷᱮᱡ ᱜᱮ ᱵᱤᱨᱥᱟᱹ ᱫᱚ ᱠᱟᱸᱫᱟᱨ ᱜᱟᱸᱣ ᱛᱮ ᱥᱮᱴᱮᱨ ᱞᱮᱱᱟᱭ ᱟᱨ ᱟᱱᱚᱱᱫᱚ ᱯᱟᱱᱰᱟ ᱥᱟᱶ ᱧᱟᱯᱟᱢ ᱦᱩᱭᱮᱱ ᱛᱟᱭᱟ᱾ ᱟᱱᱚᱱᱫᱚ ᱯᱟᱱᱰᱟ ᱫᱚ ᱡᱚᱢᱤᱫᱟᱨ ᱡᱚᱜᱚᱢᱳᱦᱚᱱ ᱥᱤᱝ ᱨᱮᱱ ᱢᱩᱱᱥᱤ ᱛᱟᱦᱮᱸ ᱠᱟᱱᱟ᱾ ᱵᱨᱤᱴᱤᱥ ᱚᱫᱷᱤᱱ ᱠᱷᱚᱱ ᱯᱷᱩᱨᱜᱟᱹᱞ ᱧᱟᱢ ᱞᱟᱹᱜᱤᱫ ᱵᱤᱨᱥᱟᱹᱣᱟᱜ ᱵᱨᱤᱴᱤᱥ ᱵᱤᱨᱩᱫᱷ ᱞᱟᱲᱟᱣ ᱞᱟᱹᱜᱤᱫ ᱵᱤᱨᱥᱟᱹ ᱟᱛᱳ ᱟᱛᱳ ᱪᱟᱞᱟᱣ ᱠᱟᱛᱮ ᱢᱟᱹᱱᱢᱤ ᱠᱚᱭ ᱪᱮᱸᱜᱷᱟᱣᱮᱫ ᱠᱚᱣᱟ᱾ ᱚᱱᱟ ᱠᱟᱛᱷᱟ ᱟᱱᱚᱱᱫᱚ ᱯᱟᱱᱰᱟ ᱫᱚᱭ ᱵᱟᱰᱟᱭ ᱛᱟᱦᱮᱸ᱾ ᱯᱟᱱᱰᱟ ᱥᱟᱶ ᱧᱟᱯᱟᱢ ᱛᱟᱭᱚᱢ ᱵᱤᱨᱥᱟᱹ ᱫᱚ ᱨᱟᱢᱟᱭᱚᱱ ᱢᱚᱦᱟᱵᱷᱟᱨᱚᱛ ᱨᱮᱱᱟᱜ ᱟᱭᱢᱟ ᱠᱟᱛᱷᱟ ᱠᱚᱭ ᱵᱟᱰᱟᱭ ᱠᱮᱫᱟ ᱟᱨ ᱢᱟᱹᱱᱢᱤ ᱨᱳᱜᱽ ᱟᱡᱟᱨ ᱟᱱᱟᱴ ᱠᱷᱚᱱ ᱵᱟᱧᱪᱟᱣ ᱞᱟᱹᱜᱤᱫ ᱟᱭᱩᱨᱵᱮᱫᱤᱠ ᱨᱟᱱ ᱢᱩᱨᱜᱟᱹᱱ ᱨᱮᱱᱟᱜ ᱠᱳᱣᱥᱚᱞ ᱦᱚᱸᱭ ᱪᱮᱫ ᱠᱮᱫᱟ᱾ ᱢᱩᱸᱰᱟᱹ ᱫᱚ ᱥᱤᱧ ᱵᱚᱸᱜᱟ ᱟᱹᱰᱤ ᱜᱮᱠᱚ ᱢᱟᱱᱚᱛ ᱮ ᱛᱟᱦᱮᱸ᱾ ᱚᱱᱟᱛᱮ ᱵᱤᱨᱥᱟᱹ ᱟᱭᱟᱜ ᱟᱛᱳ ᱨᱩᱣᱟᱹᱲ ᱦᱮᱡ ᱛᱟᱭᱚᱢ ᱩᱱᱤ ᱫᱚ ᱢᱟᱹᱱᱢᱤ ᱠᱚ ᱢᱤᱫ ᱰᱟᱦᱟᱨ ᱛᱮ ᱟᱹᱭᱩᱨ ᱞᱟᱹᱜᱤᱫ ᱥᱤᱧ ᱵᱚᱸᱜᱟ ᱥᱟᱶ ᱧᱮᱯᱮᱞ ᱦᱩᱭ ᱟᱠᱟᱱ ᱛᱟᱭᱟ ᱢᱮᱱᱛᱮ ᱥᱟᱱᱟᱢ ᱦᱚᱲᱮ ᱢᱮᱛᱟᱜ ᱠᱚᱣᱟ᱾ ᱟᱨ ᱱᱚᱣᱟ ᱦᱚᱸᱭ ᱢᱮᱛᱟᱜ ᱠᱚᱣᱟ ᱡᱮ ᱟᱵᱚ ᱫᱚ ᱟᱭᱢᱟ ᱞᱮᱠᱟᱱ ᱵᱚᱸᱜᱟ ᱵᱩᱨᱩ ᱵᱟᱝ ᱵᱚᱸᱜᱟ ᱠᱟᱛᱮ ᱥᱤᱧ ᱵᱚᱸᱜᱟ ᱜᱮᱵᱚᱱ ᱵᱚᱸᱜᱟ ᱟᱭ ᱢᱟ᱾ ᱥᱤᱧ ᱵᱚᱸᱜᱟ ᱫᱤᱥᱟᱹ ᱠᱟᱛᱮ ᱯᱨᱚᱛᱤ ᱵᱨᱤᱦᱚᱥᱯᱚᱛᱤᱵᱟᱨ ᱜᱟᱞᱚᱪ ᱟᱠᱷᱲᱟ ᱨᱮ ᱥᱮᱴᱮᱨ ᱦᱩᱭᱩᱜᱼᱟ᱾ ᱚᱲᱟᱜ ᱫᱩᱣᱟᱹᱨ ᱥᱟᱯᱷᱟ ᱥᱟᱹᱯᱷᱤ ᱫᱚᱦᱚᱭ ᱦᱩᱭᱩᱜᱼᱟ᱾ ᱥᱟᱯᱷᱟ ᱥᱟᱹᱯᱷᱤ ᱯᱩᱸᱰ ᱞᱩᱜᱽᱲᱤ ᱵᱮᱵᱚᱦᱟᱨ ᱦᱩᱭᱩᱜᱼᱟ᱾ ᱵᱷᱩᱛ ᱵᱚᱸᱜᱟ ᱨᱮ ᱯᱟᱹᱛᱭᱟᱹᱣ ᱵᱟᱝ ᱫᱚᱦᱚ ᱜᱟᱱᱚᱜᱼᱟ᱾ ᱮᱲᱮ ᱠᱟᱛᱷᱟ ᱞᱟᱹᱭ ᱠᱷᱚᱱ ᱥᱟᱦᱟᱨᱮ ᱛᱟᱦᱮᱱ ᱦᱩᱭᱩᱜᱼᱟ᱾ ᱦᱟᱺᱰᱤ ᱯᱟᱹᱣᱨᱟᱹ ᱧᱩ ᱢᱟᱱᱟᱵᱟᱪᱚᱠ ᱥᱟᱶᱛᱮ ᱡᱤᱵᱽ ᱡᱤᱭᱟᱹᱞᱤ ᱵᱚᱸᱜᱟ ᱴᱷᱮᱱ ᱫᱟᱲᱮ ᱵᱟᱝ ᱮᱢ ᱜᱟᱱᱚᱜᱼᱟ ᱟᱨ ᱩᱱᱠᱩ ᱥᱮᱵᱟ ᱡᱚᱛᱚᱱ ᱨᱮᱱᱟᱜ ᱠᱟᱛᱷᱟ ᱦᱚᱸᱭ ᱢᱮᱱ ᱞᱮᱫᱟ᱾ ᱵᱤᱨᱥᱟᱹᱣᱟᱜ ᱢᱚᱪᱟ ᱠᱷᱚᱱ ᱥᱤᱧ ᱵᱚᱸᱜᱟᱣᱟᱜ ᱚᱱᱟ ᱠᱚ ᱠᱟᱛᱷᱟ ᱟᱸᱡᱚᱢ ᱠᱟᱛᱮ ᱥᱟᱱᱟᱢ ᱜᱮ ᱢᱟᱱᱟᱣ ᱵᱟᱛᱟᱣ ᱞᱟᱹᱜᱤᱫ ᱠᱚ ᱦᱮᱸ ᱥᱟᱹᱨᱤ ᱠᱮᱫᱟ᱾ ᱵᱤᱨᱥᱟᱹᱣᱟᱜ ᱢᱚᱪᱟ ᱠᱷᱚᱱ ᱚᱱᱟ ᱥᱟᱱᱟᱢ ᱠᱟᱛᱷᱟ ᱟᱸᱡᱚᱢ ᱠᱟᱛᱮ ᱢᱟᱹᱱᱢᱤ ᱠᱚᱠᱚ ᱞᱟᱹᱭ ᱠᱮᱫᱟ, ᱵᱤᱨᱥᱟᱹᱣᱟᱜ ᱢᱚᱪᱟ ᱠᱷᱚᱱ ᱫᱚ ᱥᱤᱧ ᱵᱚᱸᱜᱟ ᱜᱮᱭ ᱨᱚᱨᱚᱲ ᱠᱟᱱᱟ᱾ ᱟᱭᱢᱟ ᱥᱟᱺᱜᱤᱧ ᱥᱟᱺᱜᱤᱧ ᱠᱷᱚᱱ ᱦᱚᱲ ᱵᱤᱨᱥᱟᱹ ᱴᱷᱮᱱ ᱨᱟᱱ ᱦᱚᱪᱚᱜ ᱞᱟᱹᱜᱤᱫ ᱟᱨ ᱧᱮᱯᱮᱞ ᱞᱟᱹᱜᱤᱫ ᱦᱚᱸᱠᱚ ᱦᱤᱡᱩᱜ ᱛᱟᱦᱮᱸᱫ᱾ ᱱᱚᱝᱠᱟ ᱜᱮ ᱵᱟᱹᱭ ᱵᱟᱹᱭ ᱛᱮ ᱢᱟᱹᱱᱢᱤᱭᱟᱜ ᱯᱟᱹᱛᱭᱟᱹᱣ ᱵᱤᱨᱥᱟᱹ ᱪᱮᱛᱟᱱ ᱡᱟᱹᱥᱛᱤ ᱤᱫᱤᱭᱮᱱᱟ ᱟᱨ ᱩᱱᱤ ᱫᱚ ᱥᱟᱱᱟᱢ ᱦᱚᱲᱤᱡ ᱟᱹᱭᱩᱨ ᱥᱚᱛᱚᱜ ᱜᱩᱨᱩ ᱞᱮᱠᱟ ᱜᱮᱠᱚ ᱢᱟᱱᱟᱣ ᱵᱟᱛᱟᱣ ᱞᱮᱫᱮᱭᱟ᱾ ᱚᱱᱠᱟ ᱠᱟᱛᱮ ᱜᱮ ᱵᱤᱨᱥᱟᱹ ᱨᱮᱱ ᱡᱚᱴᱟᱣ ᱟᱭᱢᱟ ᱜᱟᱱ ᱠᱚ ᱥᱟᱸᱜᱮ ᱤᱫᱤᱭᱮᱱᱟ ᱟᱨ ᱤᱝᱨᱮᱡᱽ ᱵᱤᱨᱩᱫᱽ ᱨᱮ ᱩᱞᱜᱩᱞᱟᱱ ᱦᱚᱦᱚ ᱨᱮᱱᱟᱜ ᱮ ᱠᱩᱨᱩᱢᱩᱴᱩ ᱠᱮᱫᱟ᱾ ᱟᱹᱫᱤᱵᱟᱹᱥᱤ ᱪᱮᱛᱟᱱ ᱱᱟᱦᱟᱪᱟᱨ ᱨᱮᱱᱟᱜ ᱱᱟᱜᱟᱢ ᱫᱚ ᱥᱟᱱᱛᱟᱞ ᱦᱩᱞ ᱢᱟᱲᱟᱝ ᱨᱮᱜᱮ ᱮᱛᱚᱦᱚᱵ ᱞᱮᱱ ᱛᱟᱦᱮᱸᱫ᱾ ᱩᱱ ᱚᱠᱛᱚ ᱨᱮᱱᱟᱜ ᱮᱠ ᱥᱟᱞᱟ ᱵᱚᱱᱫᱳᱵᱚᱥᱛᱚ, ᱯᱟᱸᱪ ᱥᱟᱞᱟ ᱵᱚᱱᱫᱳᱵᱚᱥᱛᱚ, ᱪᱤᱨᱚᱥᱛᱷᱟᱭᱤ ᱵᱚᱱᱫᱳᱵᱚᱥᱛᱚ, ᱡᱚᱢᱤᱫᱟᱨ ᱢᱚᱦᱟᱡᱚᱱ ᱠᱚᱣᱟᱜ ᱠᱷᱟᱡᱽᱱᱟ ᱨᱮᱱᱟᱜ ᱦᱟᱢᱟᱞ ᱛᱮᱠᱚ ᱡᱷᱤᱠᱚ ᱡᱷᱚᱠᱚ ᱪᱟᱵᱟ ᱞᱮᱱᱟ ᱟᱹᱫᱤᱢ ᱠᱚ᱾ ᱵᱤᱨᱥᱟ ᱛᱟᱦᱮᱱ ᱚᱠᱛᱚ ᱨᱮᱦᱚᱸ ᱵᱨᱤᱴᱤᱥ ᱥᱚᱨᱠᱟᱨᱟᱜ 1882 ᱥᱟᱞ ᱨᱮᱱᱟᱜ ᱤᱱᱰᱤᱭᱟᱱ ᱯᱷᱚᱨᱮᱥᱴ ᱮᱠᱴ ᱞᱮᱠᱟᱛᱮ ᱢᱩᱱᱰᱟ ᱵᱮᱞᱴ ᱨᱮᱱᱟᱜ ᱥᱟᱱᱟᱢ ᱵᱤᱨ ᱯᱟᱠᱟᱲ ᱪᱮᱛᱟᱱ ᱟᱹᱫᱤᱵᱟᱹᱥᱤ ᱠᱚᱣᱟᱜ ᱦᱚᱠ ᱠᱚ ᱨᱮᱡ ᱦᱚᱪᱚᱜ ᱠᱟᱱ ᱛᱟᱦᱮᱸᱫ᱾ 1893 ᱠᱷᱚᱱ 94 ᱥᱟᱞ ᱨᱮ ᱟᱛᱳ ᱨᱮᱱᱟᱜ ᱥᱟᱱᱟᱢ ᱜᱚᱰᱟ ᱰᱟᱹᱦᱤ ᱦᱚᱸ ᱯᱷᱚᱨᱮᱥᱴ ᱮᱠᱴ ᱨᱮᱠᱚ ᱢᱮᱥᱟ ᱥᱟᱞᱟᱜ ᱞᱮᱫᱟ᱾ ᱟᱹᱫᱤᱵᱟᱹᱥᱤ ᱠᱚᱣᱟᱜ ᱪᱟᱥ ᱦᱟᱥᱟ ᱨᱮᱡ ᱠᱟᱛᱮ ᱚᱼᱟᱹᱫᱤᱵᱟᱹᱥᱤ ᱠᱚ ᱪᱟᱥ ᱨᱮᱱᱟᱜ ᱥᱩᱡᱳᱜᱽ ᱮᱢ, ᱟᱹᱫᱤᱵᱟᱹᱥᱤᱭᱟᱜ ᱟᱨᱡᱟᱣ ᱫᱷᱚᱱ ᱠᱷᱚᱱ ᱦᱚᱸ ᱦᱟᱹᱴᱤᱧ ᱦᱟᱛᱟᱣ, ᱟᱠᱚᱣᱟᱜ ᱦᱟᱥᱟ ᱨᱮ ᱪᱟᱥ ᱞᱟᱹᱜᱤᱫ ᱟᱨᱦᱚᱸ ᱟᱠᱚ ᱜᱮ ᱠᱷᱟᱡᱽᱱᱟ ᱮᱢ ᱦᱩᱭᱩᱜ ᱠᱟᱱ ᱛᱟᱠᱚ ᱛᱟᱦᱮᱸᱫ᱾ ᱩᱱ ᱚᱠᱛᱮ ᱜᱮ 1856 ᱥᱟᱞ ᱨᱮᱱ ᱡᱟᱜᱤᱨ ᱠᱚᱣᱟᱜ ᱥᱚᱝᱠᱷᱟ ᱵᱟᱲᱦᱟᱣ ᱞᱮᱱᱟ᱾ ᱥᱚᱝᱠᱷᱟ ᱵᱟᱲᱦᱟᱣ ᱠᱟᱛᱮ 600 ᱦᱩᱭ ᱞᱮᱱᱟ ᱟᱨ ᱩᱱᱠᱩ ᱡᱟᱭᱜᱤᱨ ᱯᱨᱟᱭ 150 ᱴᱤ ᱟᱹᱫᱤᱵᱟᱹᱥᱤ ᱟᱛᱳ ᱠᱚ ᱠᱚᱵᱽᱡᱟ ᱞᱮᱫ ᱛᱟᱦᱮᱸᱫ᱾ ᱢᱩᱱᱰᱟ ᱟᱨ ᱳᱨᱟᱣ ᱥᱟᱶᱛᱟ ᱨᱮ ᱦᱟᱯᱲᱟᱢ ᱠᱚ ᱵᱮᱱᱟᱣ ᱞᱮᱫ ᱦᱮᱡ ᱪᱟᱞ ᱟᱹᱨᱤ 1874 ᱥᱟᱞ ᱨᱮ ᱵᱨᱤᱴᱤᱥ ᱨᱟᱡᱟᱜ ᱱᱟᱣᱟ ᱟᱹᱨᱤᱛᱮ ᱵᱚᱫᱚᱞ ᱩᱪᱟᱹᱲ ᱮᱱᱟ᱾ ᱚᱱᱟᱛᱮ ᱢᱟᱨᱟᱝ ᱢᱟᱨᱟᱝ ᱦᱟᱥᱟ ᱠᱤᱥᱟᱹᱬ ᱦᱚᱲ ᱜᱩᱛᱤ ᱠᱟᱹᱲᱢᱤ ᱞᱮᱠᱟ ᱦᱟᱞᱚᱛ ᱦᱩᱭᱮᱱ ᱛᱟᱠᱚᱣᱟ᱾ ᱵᱤᱨᱥᱟ ᱢᱟᱹᱱᱢᱤ ᱠᱚᱣᱟᱜ ᱚᱱᱠᱟᱱ ᱦᱟᱞᱚᱛ ᱧᱮᱞ ᱠᱟᱛᱮ ᱢᱮᱱ ᱠᱮᱫᱟᱭ, "ᱟᱹᱫᱤᱵᱟᱹᱥᱤ ᱵᱚᱭᱦᱟ ᱠᱚ, ᱚᱠᱚᱭ ᱦᱚᱸ ᱠᱷᱟᱡᱽᱱᱟ ᱟᱞᱚᱯᱮ ᱮᱢᱟ᱾" ᱟᱨ ᱮ ᱢᱮᱱ ᱠᱮᱫᱟ, "ᱟᱵᱚᱣᱟᱜ ᱨᱟᱡᱽ ᱮᱛᱮ ᱡᱟᱱᱟ, ᱢᱚᱦᱟᱨᱟᱱᱤ ᱨᱟᱡᱽ ᱛᱩᱱᱰᱩ ᱡᱟᱱᱟ", ᱢᱮᱱᱮᱫ ᱠᱩᱭᱤᱱ ᱵᱷᱤᱠᱴᱳᱨᱤᱭᱟ ᱨᱟᱡᱽ ᱪᱟᱵᱟ ᱠᱟᱛᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱵᱚ ᱟᱹᱜᱩᱭᱟ᱾ 1895 ᱥᱟᱞ ᱨᱮ 24ᱥᱮ ᱟᱜᱚᱥᱴ ᱵᱤᱨᱥᱟᱹ ᱮᱨᱮᱥᱴ ᱠᱟᱛᱮ 2 ᱥᱮᱨᱢᱟ ᱞᱟᱹᱜᱤᱫ ᱡᱮᱞ ᱨᱮᱠᱚ ᱟᱴᱚᱠ ᱫᱚᱦᱚ ᱠᱮᱫᱮᱭᱟ᱾ 1898 ᱥᱟᱞ ᱨᱮᱱᱟᱜ 28ᱥᱮ ᱯᱷᱮᱵᱽᱨᱩᱣᱟᱨᱤ ᱵᱤᱨᱥᱟᱹ ᱡᱮᱞ ᱠᱷᱚᱱ ᱪᱷᱟᱹᱲ ᱮ ᱧᱟᱢ ᱠᱮᱫᱟ᱾ ᱡᱮᱞ ᱠᱷᱚᱱ ᱚᱰᱚᱠ ᱛᱟᱭᱚᱢ ᱟᱡ ᱨᱮᱱ ᱪᱮᱞᱟ ᱠᱚ ᱥᱟᱶ ᱥᱟᱱᱟᱢ ᱠᱳᱞ, ᱢᱩᱱᱰᱟᱹ ᱟᱨ ᱳᱨᱟᱸᱣ ᱠᱚ ᱥᱟᱶ ᱥᱟᱹᱜᱟᱹᱭ ᱡᱚᱯᱲᱟᱣ ᱨᱮᱱᱟᱜ ᱮ ᱠᱩᱨᱩᱢᱩᱴᱩ ᱠᱮᱫᱟ᱾ ᱱᱚᱛᱮ ᱢᱤᱥᱚᱱᱟᱨᱤ ᱦᱚᱸ ᱵᱤᱨᱥᱟᱹ ᱦᱚᱛᱮᱛᱮ ᱟᱠᱚᱣᱟᱜ ᱫᱷᱚᱨᱚᱢ ᱯᱟᱥᱱᱟᱣ ᱠᱟᱹᱢᱤ ᱦᱚᱨᱟ ᱨᱮ ᱮᱴᱠᱮᱴᱚᱬᱮ ᱠᱚ ᱵᱩᱡᱷᱟᱹᱣ ᱮᱫ ᱛᱟᱦᱮᱸᱫ ᱛᱮ ᱵᱤᱨᱥᱟᱹ ᱫᱚ ᱡᱮᱞ ᱨᱮᱜᱮ ᱟᱴᱚᱠ ᱫᱚᱦᱚ ᱞᱟᱹᱜᱤᱫ ᱠᱚ ᱨᱤᱠᱟᱹ ᱠᱮᱫᱟ᱾ ᱚᱱᱟ ᱠᱷᱟᱹᱛᱤᱨ ᱵᱤᱨᱥᱟᱹ ᱫᱚ 2 ᱥᱮᱨᱢᱟ ᱜᱟᱱ ᱳᱠᱳ ᱛᱟᱦᱮᱸ ᱠᱟᱛᱮ ᱥᱟᱱᱟᱢ ᱠᱚ ᱦᱩᱫᱤᱥ ᱮ ᱮᱢᱟ ᱠᱚ ᱠᱟᱱ ᱛᱟᱦᱮᱸᱫ ᱞᱟᱹᱲᱦᱟᱹᱭ ᱞᱟᱹᱜᱤᱫ᱾ 1899 ᱥᱟᱞ ᱨᱮᱱᱟᱜ ᱰᱤᱥᱮᱢᱵᱚᱨ ᱪᱟᱸᱫᱚ, ᱯᱨᱟᱭ 7000 ᱦᱚᱲ ᱡᱟᱣᱨᱟ ᱠᱟᱛᱮ ᱩᱞᱜᱩᱞᱟᱱ ᱠᱚ ᱮᱛᱚᱦᱚᱵ ᱠᱮᱫᱟ᱾ ᱮᱛᱚᱦᱚᱵ ᱠᱮᱫ ᱩᱞᱜᱩᱞᱟᱱ ᱫᱚ ᱩᱥᱟᱹᱨᱟ ᱜᱮ ᱠᱩᱱᱛᱤ, ᱛᱟᱢᱟᱨ, ᱵᱟᱹᱥᱤᱭᱟᱹ ᱟᱨ ᱨᱟᱸᱪᱤ ᱠᱚᱨᱮ ᱯᱟᱥᱱᱟᱣ ᱞᱮᱱᱟ᱾ ᱢᱩᱨᱦᱩ ᱨᱮᱱᱟᱜ ᱮᱝᱜᱮᱞᱤᱠᱟᱱ ᱢᱤᱥᱚᱱ ᱟᱨ ᱥᱟᱨᱣᱟᱰᱟ ᱨᱮ ᱢᱮᱱᱟᱜ ᱨᱳᱢᱟᱱ ᱠᱮᱛᱷᱚᱞᱤᱠ ᱢᱤᱥᱚᱱ ᱢᱮᱱ ᱴᱟᱨᱜᱮᱴ ᱨᱮ ᱛᱟᱦᱮᱸ ᱠᱟᱱᱟ᱾ ᱵᱤᱨᱥᱟ ᱠᱷᱟᱨᱥᱟᱞᱟᱜ ᱥᱟᱺᱦᱤᱡ ᱮ ᱞᱟᱹᱭ ᱥᱚᱫᱚᱨ ᱠᱮᱫᱟ, ᱟᱵᱚᱨᱮᱱ ᱵᱟᱹᱭᱨᱤ ᱫᱚ ᱵᱨᱤᱴᱤᱥ ᱥᱚᱨᱠᱟᱨ, ᱠᱨᱤᱥᱪᱟᱱ ᱢᱩᱱᱰᱟᱹ ᱫᱚ ᱵᱟᱝ᱾ ᱚᱱᱟᱛᱮ ᱟᱹᱰᱤ ᱠᱚᱰᱨᱟ ᱵᱨᱤᱴᱤᱥ ᱥᱚᱨᱠᱟᱨ ᱵᱤᱨᱩᱫᱽ ᱨᱮ ᱞᱟᱹᱲᱦᱟᱹᱭ ᱞᱟᱹᱜᱤᱫ ᱦᱩᱞᱥᱟᱹᱭ ᱥᱮᱸᱜᱮᱞ ᱮ ᱡᱩᱰᱤ ᱠᱮᱫᱟ ᱟᱨ ᱚᱱᱟ ᱛᱮᱜᱮ ᱵᱨᱤᱴᱤᱥᱟᱜ ᱚᱯᱷᱤᱥ ᱠᱟᱪᱷᱟᱹᱨᱤ, ᱰᱮᱨᱟ ᱠᱚ ᱫᱷᱤᱸᱜᱟᱹᱞ ᱥᱮᱸᱜᱮᱞ ᱞᱮᱫ ᱛᱟᱦᱮᱸᱫ᱾ 1900 ᱥᱟᱞ ᱨᱮᱱᱟᱜ 5ᱭ ᱡᱟᱱᱩᱣᱟᱨᱤ ᱵᱤᱨᱥᱟᱹ ᱨᱮᱱ ᱪᱮᱞᱟ ᱮᱴᱠᱮᱰᱤᱦᱤ ᱨᱮ ᱵᱟᱨᱭᱟ ᱯᱩᱞᱤᱥ ᱠᱚᱱᱥᱴᱮᱵᱚᱞ ᱠᱚ ᱦᱮᱞᱮᱡ ᱞᱮᱫ ᱠᱤᱱᱟ᱾ 1900 ᱥᱟᱞ ᱨᱮᱱᱟᱜ 7ᱭ ᱡᱟᱱᱩᱣᱟᱨᱤ ᱡᱟᱨᱯᱟ ᱠᱮᱫᱟ ᱠᱚ ᱠᱷᱩᱱᱛᱤ ᱯᱩᱞᱤᱥ ᱥᱴᱮᱥᱚᱱ᱾ ᱚᱸᱰᱮ ᱢᱤᱫ ᱠᱚᱱᱥᱴᱮᱵᱚᱞ ᱦᱮᱞᱮᱡ ᱥᱟᱶᱛᱮ ᱴᱚᱴᱷᱟ ᱨᱮᱱᱟᱜ ᱫᱚᱠᱟᱱ ᱚᱲᱟᱜ, ᱛᱟᱦᱮᱱ ᱚᱲᱟᱜ ᱥᱟᱱᱟᱢ ᱠᱚ ᱨᱟᱹᱯᱩᱫ ᱞᱮᱫᱟ᱾ ᱚᱱᱟ ᱴᱚᱴᱷᱟ ᱨᱮᱱ ᱠᱚᱢᱤᱥᱚᱱᱟᱨ ᱮ ᱯᱷᱳᱨᱵᱥ ᱟᱨ ᱰᱮᱯᱩᱴᱤ ᱠᱚᱢᱤᱥᱚᱱᱟᱨ H.C. ᱥᱴᱨᱤᱴᱯᱷᱤᱞᱰ ᱞᱟᱹᱲᱦᱟᱹᱭ ᱴᱮᱠᱟᱣ ᱫᱟᱨᱟᱢ ᱞᱟᱹᱜᱤᱫ 150 ᱡᱚᱱ ᱯᱩᱞᱤᱥ ᱟᱛᱮ ᱠᱤᱱ ᱥᱮᱴᱮᱨ ᱞᱮᱱᱟ᱾ ᱠᱚᱢᱤᱥᱚᱱᱟᱨ ᱟᱨ ᱰᱮᱯᱩᱴᱤ ᱠᱚᱢᱤᱥᱚᱱᱟᱨᱟᱜ ᱥᱤᱝᱵᱷᱩᱢ ᱯᱟᱦᱟᱲ ᱨᱮᱠᱚ ᱩᱠᱩᱭᱮᱱᱟ᱾ ᱵᱨᱤᱴᱤᱥ ᱥᱚᱨᱠᱟᱨ ᱩᱪᱷᱟᱹᱱ ᱠᱮᱫᱟᱭ, ᱡᱟᱦᱟᱸᱭ ᱜᱮ ᱵᱤᱨᱥᱟ ᱥᱟᱵ ᱟᱹᱜᱩ ᱫᱟᱲᱮᱭᱟᱭᱟᱭ, ᱩᱱᱤ ᱜᱮ 500 ᱴᱟᱠᱟ ᱥᱤᱨᱯᱟᱹ ᱞᱮᱠᱟᱛᱮᱭ ᱧᱟᱢᱟ᱾ 1900 ᱥᱟᱞ ᱨᱮᱱᱟᱜ 3 ᱯᱷᱮᱵᱽᱨᱩᱣᱟᱨᱤ ᱪᱚᱠᱨᱚᱫᱷᱚᱨᱯᱩᱨ ᱨᱮᱱᱟᱜ ᱡᱚᱢᱠᱟᱯᱟᱭ ᱵᱤᱨ ᱨᱮ ᱵᱤᱨᱥᱟᱹᱭ ᱥᱟᱵ ᱦᱚᱪᱚᱭᱮᱱᱟ᱾ ᱨᱟᱸᱪᱤ ᱥᱮᱱᱴᱨᱟᱞ ᱡᱮᱞ ᱨᱮᱱ ᱰᱮᱯᱩᱴᱤ ᱠᱚᱢᱤᱥᱚᱱᱟᱨᱟᱜ ᱠᱟᱛᱷᱟ ᱞᱮᱠᱟᱛᱮ, ᱥᱟᱵ ᱦᱚᱪᱚ ᱞᱮᱱ ᱦᱚᱲ ᱠᱚ ᱢᱩᱫᱽᱨᱮ 460 ᱡᱚᱱ ᱫᱚ 15 ᱜᱚᱴᱟᱝ ᱵᱷᱮᱜᱟᱨ ᱵᱷᱮᱜᱟᱨ ᱢᱟᱢᱞᱟ ᱨᱮ ᱠᱚ ᱡᱚᱲᱟᱣ ᱠᱮᱫ ᱠᱚᱣᱟ᱾ 63 ᱡᱚᱱ ᱫᱚ ᱫᱳᱥᱤ ᱠᱚ ᱥᱟᱵᱵᱚᱥᱛᱚ ᱠᱮᱫ ᱠᱚᱣᱟ᱾ ᱢᱤᱫ ᱦᱚᱲ ᱫᱚ ᱜᱩᱨ ᱨᱮᱱᱟᱜ ᱥᱟᱥᱮᱛ ᱟᱨ 23 ᱡᱚᱱ ᱫᱚ 14 ᱵᱚᱪᱷᱚᱨ ᱞᱟᱹᱜᱤᱫ ᱡᱮᱞ ᱦᱮᱯᱟᱡᱚᱛ ᱨᱮ ᱫᱚᱦᱚ ᱨᱮᱱᱟᱜ ᱠᱚ ᱜᱚᱴᱟ ᱠᱮᱫᱟ᱾ 23 ᱡᱚᱱ ᱛᱟᱞᱟᱨᱮ ᱵᱤᱨᱥᱟᱹ ᱦᱚᱸ ᱢᱮᱥᱟᱭ ᱛᱟᱦᱮᱸ ᱠᱟᱱᱟ᱾ ᱡᱮᱞ ᱨᱮ ᱛᱟᱦᱮᱱ ᱚᱠᱛᱚ ᱜᱮ ᱵᱤᱨᱥᱟᱹ ᱫᱚ ᱥᱞᱳ ᱯᱚᱭᱡᱚᱱ ᱠᱚ ᱮᱢᱟᱫᱮ ᱛᱟᱦᱮᱸ᱾ ᱚᱱᱟ ᱯᱚᱭᱡᱚᱱ ᱨᱮᱱᱟᱜ ᱵᱟᱹᱲᱤᱡ ᱚᱨᱥᱚᱝ ᱛᱮ ᱵᱤᱨᱥᱟᱹᱣᱟᱜ ᱦᱚᱲᱢᱚ ᱫᱚ ᱫᱤᱱ ᱫᱤᱱ ᱛᱮ ᱞᱟᱛᱣᱟᱜ ᱤᱫᱤᱭᱮᱱ ᱛᱟᱭᱟ ᱟᱨ 1900 ᱥᱟᱞ ᱨᱮᱱᱟᱜ 9 ᱡᱩᱱ ᱨᱟᱸᱪᱤ ᱥᱮᱱᱴᱨᱟᱞ ᱡᱮᱞ ᱨᱮᱜᱮ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱩᱱᱤ ᱜᱚᱡ ᱛᱟᱭᱚᱢ 1908 ᱥᱟᱞ ᱨᱮ ᱵᱨᱤᱴᱤᱥ ᱥᱚᱨᱠᱟᱨ ᱪᱷᱳᱴᱳ ᱱᱟᱜᱽᱯᱩᱨ ᱴᱮᱱᱟᱱᱥᱤ ᱮᱠᱴ ᱮ ᱞᱟᱹᱜᱩ ᱠᱮᱫᱟ, ᱡᱟᱦᱟᱸᱛᱮ ᱴᱨᱟᱭᱵᱮᱞ ᱠᱚᱣᱟᱜ ᱦᱟᱥᱟ ᱡᱟᱭᱜᱟ ᱱᱚᱱ ᱴᱨᱟᱭᱵᱮᱞ ᱦᱚᱲ ᱵᱟᱝ ᱠᱚ ᱦᱟᱛᱟᱣ ᱫᱟᱲᱮᱭᱟᱜᱼᱟ᱾ 1900 ᱥᱟᱞ ᱨᱮᱱᱟᱜ 9 ᱡᱩᱱ ᱪᱟᱸᱫᱚ ᱵᱚᱸᱜᱟ ᱵᱤᱨᱥᱟ ᱢᱩᱱᱰᱟ ᱦᱚᱭ ᱡᱤᱣᱤ ᱦᱟᱥᱟ ᱦᱚᱲᱢᱚ ᱱᱚᱣᱟ ᱫᱷᱩᱲᱤ ᱫᱷᱟᱹᱨᱛᱤ ᱨᱮ ᱢᱚᱦᱚᱨ ᱢᱮᱴᱟᱣᱮᱱ ᱨᱮᱦᱚᱸ, ᱩᱱᱤᱭᱟᱜ ᱧᱩᱛᱩᱢ ᱫᱚ ᱡᱷᱟᱠ ᱡᱷᱟᱠ ᱡᱷᱟᱞᱠᱟᱣ ᱥᱟᱶᱛᱮ ᱨᱟᱨᱟᱝ ᱨᱟᱨᱟᱝ ᱱᱤᱛ ᱦᱚᱸ ᱞᱩᱛᱩᱨ ᱨᱮ ᱛᱟᱨᱠᱚᱜ ᱠᱟᱱ ᱜᱮᱭᱟ᱾ ᱩᱱᱤ ᱫᱤᱥᱟᱹ ᱫᱚᱦᱚᱭᱮ ᱞᱟᱹᱜᱤᱫ ᱛᱮ ᱟᱭᱢᱟ ᱞᱮᱠᱟᱱ ᱠᱩᱨᱩᱢᱩᱴᱩ ᱦᱟᱛᱟᱣ ᱟᱠᱟᱱᱟ, ᱡᱮᱞᱮᱠᱟ ᱵᱷᱟᱨᱚᱛ ᱨᱮᱱᱟᱜ ᱯᱟᱨᱞᱟᱢᱮᱱᱴ ᱢᱤᱭᱩᱡᱤᱭᱟᱢ ᱨᱮ ᱯᱷᱳᱴᱳ ᱡᱷᱤᱞᱣᱟᱹᱝ ᱢᱮᱱᱟᱜ ᱛᱟᱭᱟ, ᱨᱟᱸᱪᱤ ᱢᱤᱭᱩᱡᱤᱭᱟᱢ ᱨᱮ ᱵᱤᱨᱥᱟ ᱢᱩᱱᱰᱟᱹ ᱥᱴᱟᱪᱩ ᱛᱷᱟᱯᱚᱱ ᱟᱠᱟᱱᱟ ᱟᱨ ᱨᱟᱸᱪᱤ ᱨᱮᱜᱮ ᱵᱤᱨᱥᱟ ᱢᱩᱱᱰᱟᱹ ᱮᱭᱟᱨᱯᱳᱨᱴ ᱢᱮᱱᱟᱜ ᱟᱠᱟᱫᱟ᱾ ᱜᱩᱡᱽᱨᱟᱴ ᱨᱮᱱᱟᱜ ᱨᱟᱡᱽᱯᱤᱯᱞᱟ ᱨᱮ ᱵᱤᱨᱥᱟ ᱢᱩᱱᱰᱟ ᱴᱨᱟᱭᱵᱮᱞ ᱤᱭᱩᱱᱤᱵᱷᱟᱨᱥᱤᱴᱤ ᱢᱮᱱᱟᱜᱼᱟ᱾ ᱩᱱᱤᱭᱟᱜ ᱡᱟᱱᱟᱢ ᱢᱟᱦᱟ ᱨᱮᱜᱮ 15 ᱱᱚᱵᱷᱮᱢᱵᱚᱨ 2000 ᱥᱟᱞ ᱨᱮ ᱡᱷᱟᱲᱠᱷᱚᱸᱰ ᱯᱚᱱᱚᱛ ᱥᱤᱠᱨᱤᱛᱤ ᱧᱟᱢ ᱟᱠᱟᱫᱟᱭ ᱟᱨ 15 ᱱᱚᱵᱷᱮᱢᱵᱚᱨ 1988 ᱥᱟᱞ ᱨᱮ ᱵᱷᱟᱨᱚᱛ ᱥᱚᱨᱠᱟᱨ ᱦᱚᱛᱮᱛᱮ 60 ᱯᱚᱭᱥᱟ ᱨᱮᱱᱟᱜ ᱯᱳᱥᱴᱮᱡᱽ ᱥᱴᱮᱢᱯ ᱦᱚᱸ ᱪᱟᱹᱞᱩ ᱞᱮᱱᱟ᱾ 25 ᱥᱮᱨᱢᱟ ᱨᱮᱱᱟᱜ ᱦᱩᱰᱤᱧ ᱢᱟᱪᱷᱟ ᱡᱤᱭᱚᱱ ᱦᱚᱨᱟ ᱨᱮᱜᱮ ᱫᱷᱟᱹᱨᱛᱤ ᱟᱵᱟ ᱵᱤᱨᱥᱟ ᱢᱩᱱᱰᱟᱣᱟᱜ ᱚᱱᱟ ᱦᱟᱦᱟᱲᱟᱜ ᱠᱟᱹᱨᱫᱷᱟᱹᱱᱤ ᱟᱹᱰᱤᱜᱮ ᱥᱟᱨᱦᱟᱣ ᱟᱱᱟᱜ ᱠᱟᱱᱟ, ᱡᱟᱦᱟᱸᱛᱮ ᱟᱵᱚ ᱟᱹᱫᱤᱢ ᱟᱹᱫᱤᱵᱟᱹᱥᱤ ᱠᱚᱣᱟᱜ ᱠᱚᱲᱟᱢ ᱫᱟᱹᱨᱭᱟᱹ ᱜᱮ ᱟᱴᱠᱟᱨᱚᱜᱼᱟ᱾ ᱚᱱᱟᱛᱮ ᱡᱤᱭᱚᱱ ᱦᱚᱨᱟ ᱫᱚ ᱡᱟᱦᱟᱸ ᱛᱤᱱᱟᱹᱜ ᱜᱮ ᱦᱩᱰᱤᱧ ᱦᱩᱭ ᱦᱚᱪᱚᱣᱟᱱᱟ, ᱢᱚᱱᱮᱨᱮ ᱠᱮᱴᱮᱡ ᱨᱤᱠᱤᱲ ᱫᱚᱦᱚ ᱠᱟᱛᱮ ᱱᱟᱯᱟᱭ ᱥᱚᱱᱚᱛ ᱨᱮᱱᱟᱜ ᱠᱟᱹᱢᱤ ᱞᱮᱠᱷᱟᱱ ᱡᱟᱹᱛᱤ, ᱥᱟᱶᱛᱟ, ᱫᱷᱚᱨᱚᱢ ᱫᱚᱲᱦᱚ ᱨᱮ ᱟᱹᱰᱤ ᱢᱟᱨᱟᱝ ᱮᱱᱮᱢᱮ ᱫᱚᱦᱚᱭᱟ᱾ ᱟᱸᱡᱚᱢ ᱠᱮᱫ ᱛᱟᱵᱚᱱᱟᱯᱮ ᱵᱤᱨᱥᱟᱹ ᱢᱩᱱᱰᱟᱹᱣᱟᱜ ᱡᱤᱭᱚᱱ ᱠᱟᱛᱷᱟ᱾ ᱚᱞ ᱟᱠᱟᱫᱟᱭ ᱯᱨᱚᱫᱤᱯ ᱥᱚᱨᱮᱱ, ᱠᱟᱛᱷᱟ ᱟᱬᱛᱤ ᱨᱮ ᱟᱞᱞᱟᱫᱤ ᱢᱩᱨᱢᱩ ᱟᱨ ᱪᱚᱱᱫᱨᱚ ᱢᱳᱦᱚᱱ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱞᱩᱜᱽᱲᱤ ᱟᱹᱠᱷᱨᱤᱧᱤᱡ ᱱᱚᱜᱮᱱ ᱥᱚᱨᱮᱱ ᱥᱟᱶ ᱠᱩᱠᱞᱤ ᱨᱚᱯᱚᱲ, ᱠᱩᱠᱞᱤ ᱨᱮᱫᱚ ᱥᱤᱛᱟᱹᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱯᱚᱭᱨᱟᱱᱤ ᱥᱳᱢᱵᱟᱨᱤ ᱢᱩᱨᱢᱩ᱾ ᱯᱚᱭᱨᱟᱱᱤ ᱥᱳᱢᱵᱟᱨᱤ ᱢᱩᱨᱢᱩᱣᱟᱜ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱭ ᱛᱟᱦᱮᱸ ᱠᱟᱱᱟ ᱯᱚᱭᱨᱟᱱᱤ ᱥᱳᱢᱵᱟᱨᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾